ᱪᱟᱞᱟᱣᱮᱱ 20 ᱡᱩᱱ ᱛᱟᱹᱨᱤᱠᱷ ᱚᱠᱟᱴᱟᱜ ᱤᱞᱮᱠᱥᱚᱱ ᱠᱚᱢᱤᱥᱚᱱᱟᱨ ᱚᱯᱷ ᱤᱱᱰᱤᱭᱟ ᱚᱠᱟᱴᱟᱜ ᱠᱷᱚᱥᱲᱟᱭ ᱯᱨᱚᱥᱛᱩᱛ ᱠᱮᱫ, ᱚᱱᱟ ᱠᱷᱚᱥᱲᱟ ᱨᱮ ᱵᱚᱱ ᱧᱮᱞ ᱞᱮᱠᱷᱟᱱ 28 ᱱᱚᱝ ᱥᱚᱢᱚᱥᱴᱤ ᱫᱚ ᱚᱠᱟᱴᱟᱜ ᱥᱟᱱᱛᱟᱞ ᱡᱟᱹᱛᱟᱜ ᱢᱤᱫᱴᱮᱱ ᱡᱤᱣᱤ ᱠᱟᱱ, ᱚᱠᱟᱴᱟᱜ ᱥᱟᱱᱛᱟᱞ ᱡᱟᱹᱛᱟᱜ ᱢᱤᱫᱴᱮᱱ ᱤᱱᱠᱩᱰᱤ ᱠᱟᱱ, ᱚᱱᱟ ᱤᱱᱠᱩᱰᱤ ᱛᱮᱦᱮᱧ ᱫᱚ ᱯᱩᱱ ᱵᱷᱟᱜᱽ ᱨᱮᱠᱚ ᱵᱷᱟᱜᱽ ᱠᱮᱫᱟ᱾ ᱟᱨ ᱚᱱᱟ ᱯᱩᱱ ᱵᱷᱟᱜᱽ ᱨᱮ ᱵᱷᱟᱜᱽ ᱮᱱ ᱠᱷᱟᱹᱛᱤᱨ ᱛᱮ 28 ᱱᱚᱝ ᱥᱚᱢᱚᱥᱴᱤ ᱨᱮᱱ ᱥᱟᱱᱛᱟᱞ ᱵᱚᱭᱦᱟ ᱠᱚ, ᱟᱹᱫᱤᱵᱟᱹᱥᱤ ᱵᱚᱭᱦᱟ ᱠᱚ ᱡᱚᱛᱚ ᱠᱚ ᱦᱮᱡ ᱠᱟᱛᱮ ᱛᱮᱦᱮᱧ ᱱᱚᱣᱟ ᱜᱚᱸᱥᱟᱭᱜᱟᱸᱣ ᱥᱚᱢᱚᱥᱴᱤ ᱨᱮᱭᱟᱜ ᱦᱟᱨᱟᱯᱚᱛᱚᱨ ᱨᱮ ᱱᱚᱣᱟ ᱵᱚᱞ ᱴᱟᱺᱰᱤ ᱨᱮ ᱡᱟᱯᱟᱨᱣᱟ ᱠᱟᱛᱮ ᱜᱚᱱᱚ ᱯᱨᱚᱛᱤᱵᱟᱫ ᱢᱤᱫᱴᱮᱱ ᱦᱩᱭᱩᱜ ᱠᱟᱱᱟ᱾ ᱱᱚᱣᱟ ᱜᱚᱱᱚ ᱯᱨᱚᱛᱤᱵᱟᱫ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ, ᱟᱹᱫᱤᱵᱟᱹᱥᱤ ᱪᱷᱟᱛᱨᱚ ᱥᱟᱶᱛᱟ, ᱠᱩᱲᱩᱠ ᱪᱷᱟᱛᱨᱚ ᱥᱟᱶᱛᱟ, ᱥᱟᱶᱛᱟᱞᱤ ᱢᱚᱦᱤᱞᱟ ᱥᱚᱢᱤᱛᱤ ᱟᱨ ᱥᱟᱶᱛᱟᱞ ᱨᱟᱭᱤᱡᱽ ᱟᱨ ᱥᱟᱶᱛᱟᱞ ᱡᱚᱱᱚᱜᱳᱥᱴᱤ ᱨᱮᱱ ᱵᱩᱫᱽᱫᱷᱤᱡᱤᱵᱤ ᱠᱚ ᱦᱚᱛᱮᱛᱮ ᱱᱚᱣᱟ ᱜᱚᱱᱚ ᱯᱨᱚᱛᱤᱵᱟᱫ ᱦᱩᱭᱩᱜ ᱠᱟᱱᱟ᱾ ᱱᱚᱣᱟ ᱜᱚᱱᱚ ᱯᱨᱚᱛᱤᱵᱟᱫ ᱥᱮᱫ ᱞᱮᱠᱟᱛᱮ ᱟᱥᱟᱢ ᱥᱚᱨᱠᱟᱨ ᱟᱨ ᱤᱞᱮᱠᱥᱚᱱ ᱠᱚᱢᱤᱥᱚᱱᱟᱨ ᱟᱨ ᱵᱷᱟᱨᱚᱛ ᱥᱚᱨᱠᱟᱨ ᱴᱷᱮᱱ ᱢᱤᱫᱴᱮᱱ ᱵᱟᱨᱛᱟ ᱠᱩᱞ ᱞᱮ ᱢᱮᱱᱮᱫ ᱠᱟᱱᱟ ᱡᱮ ᱛᱤᱦᱤᱧ ᱚᱠᱟᱴᱟᱜ 28 ᱱᱚᱝ ᱥᱚᱢᱚᱥᱴᱤ ᱛᱤᱦᱤᱧ 35 ᱵᱚᱪᱷᱚᱨ ᱥᱟᱱᱛᱟᱞ ᱨᱮᱱ ᱢᱤᱫ ᱱᱮᱛᱟ ᱢᱟᱛᱷᱤᱭᱟᱥ ᱴᱩᱰᱩ ᱰᱟᱝᱜᱚᱨᱤᱭᱟ ᱛᱮᱦᱮᱧ ᱱᱮᱛᱨᱤᱛᱵ ᱮᱢ ᱞᱮᱫ, ᱚᱱᱟ 28 ᱱᱚᱝ ᱥᱚᱢᱚᱥᱴᱤ ᱛᱮᱦᱮᱧ ᱪᱟᱨ ᱵᱷᱟᱜᱽ ᱛᱮ ᱵᱷᱟᱜᱽ ᱱᱟ᱾ ᱟᱨ ᱚᱱᱟ ᱪᱟᱨ ᱵᱷᱟᱜᱽ ᱛᱮ ᱵᱷᱟᱜᱽ ᱥᱮᱫ ᱞᱮᱠᱟᱛᱮ ᱛᱮᱦᱮᱧ 28 ᱱᱚᱝ ᱥᱚᱢᱚᱥᱴᱤ ᱠᱷᱚᱱ ᱡᱚᱛᱚ ᱥᱟᱱᱛᱟᱲᱟᱜ ᱚᱠᱟᱴᱟᱜ ᱵᱤᱫᱷᱟᱱ ᱥᱚᱵᱷᱟ ᱨᱮᱭᱟᱜ ᱯᱨᱚᱛᱤᱱᱤᱫᱷᱤᱛᱛᱚ ᱨᱮᱭᱟᱜ ᱚᱠᱟᱴᱟᱜ ᱦᱩᱡᱩᱜ ᱟᱨ ᱦᱩᱵᱤᱫᱷᱟ, ᱚᱱᱟ ᱦᱩᱡᱩᱜ ᱦᱩᱵᱤᱫᱷᱟ ᱪᱟᱵᱟᱜ ᱠᱟᱱᱟ᱾ ᱟᱨ ᱤᱱᱟᱹ ᱥᱟᱶ ᱥᱟᱶᱛᱮ ᱥᱟᱱᱛᱟᱞ ᱡᱚᱱᱚᱜᱳᱥᱴᱤᱭᱟᱜ ᱱᱚᱣᱟ 28 ᱱᱚᱝ ᱥᱚᱢᱚᱥᱴᱤ ᱪᱟᱵᱟ ᱞᱮᱱᱠᱷᱟᱱ ᱱᱚᱣᱟ ᱥᱟᱱᱛᱟᱞᱟᱜ ᱢᱤᱫᱴᱮᱱ ᱤᱱᱠᱩᱰᱤ ᱪᱟᱵᱟᱜᱼᱟ ᱟᱨ ᱥᱟᱱᱛᱟᱞ ᱡᱟᱹᱛ ᱠᱚ ᱥᱩᱱᱱᱚ ᱵᱤᱥᱩᱱᱱᱚ ᱪᱟᱵᱟᱜ ᱟᱠᱚ, ᱵᱷᱟᱜᱽ ᱵᱷᱟᱜᱽ ᱪᱟᱵᱟᱜ ᱟᱠᱚ᱾ ᱱᱚᱣᱟ ᱥᱩᱱᱱᱚ ᱵᱤᱥᱩᱱᱱᱚ ᱵᱟᱝ ᱠᱟᱛᱮ ᱥᱟᱱᱛᱟᱞ ᱡᱮᱢᱚᱱ ᱢᱤᱫ ᱡᱩᱢᱤᱫ ᱛᱮ ᱟᱠᱚᱣᱟᱜ ᱥᱚᱝᱵᱤᱫᱷᱟᱱᱤᱠ ᱚᱫᱷᱤᱠᱟᱨ ᱠᱚ ᱧᱟᱢ ᱟᱨ ᱱᱚᱣᱟ ᱨᱟᱡᱽᱱᱤᱛᱤᱠ ᱢᱤᱫᱴᱮᱱ ᱯᱨᱚᱛᱤᱱᱤᱫᱷᱤᱛᱛᱚ ᱞᱟᱹᱜᱤᱫ ᱚᱫᱷᱤᱠᱟᱨ ᱠᱚ ᱧᱟᱢ, ᱱᱚᱣᱟ ᱠᱟᱛᱷᱟ ᱫᱚᱦᱚ ᱠᱟᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ, ᱟᱹᱫᱤᱵᱟᱹᱥᱤ ᱪᱷᱟᱛᱨᱚ ᱥᱟᱶᱛᱟ, ᱠᱩᱲᱩᱠ ᱪᱷᱟᱛᱨᱚ ᱥᱟᱶᱛᱟ, ᱥᱟᱶᱛᱟᱞ ᱢᱚᱦᱤᱞᱟ ᱥᱚᱢᱤᱛᱤ ᱮᱠᱚᱛᱨᱤᱛ ᱵᱷᱟᱵᱮ 28 ᱱᱚᱝ ᱥᱚᱢᱚᱥᱴᱤ ᱨᱮᱱ ᱛᱤᱱᱟᱹᱜ ᱵᱷᱳᱴᱟᱨ ᱠᱚ ᱢᱮᱱᱟᱜ ᱠᱚᱣᱟ, ᱩᱱᱠᱩ ᱵᱷᱳᱴᱟᱨ ᱟᱱᱛᱮ ᱛᱮᱦᱮᱧ ᱱᱚᱰᱮ ᱱᱚᱣᱟ ᱜᱚᱱᱚ ᱯᱨᱚᱛᱤᱵᱟᱫ ᱦᱩᱭᱩᱜ ᱠᱟᱱᱟ᱾ ᱟᱨ ᱱᱚᱣᱟ ᱜᱚᱱᱚ ᱯᱨᱚᱛᱤᱵᱟᱫ ᱥᱮᱫ ᱞᱮᱠᱟᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ, ᱤᱞᱮᱠᱥᱚᱱ ᱠᱚᱢᱤᱥᱚᱱᱟᱨ ᱟᱨ ᱟᱥᱟᱢ ᱥᱚᱨᱠᱟᱨ ᱱᱚᱣᱟ ᱞᱮ ᱟᱦᱵᱟᱱᱟᱭ ᱠᱟᱱᱟ ᱡᱮ ᱥᱟᱹᱨᱤᱜᱮ ᱡᱩᱫᱤ ᱟᱢ ᱵᱷᱟᱜᱽ ᱨᱮᱭᱟᱜ ᱢᱮᱱᱟᱜ ᱛᱟᱦᱮᱸ ᱠᱟᱱ ᱠᱷᱟᱱ, ᱪᱮᱫᱟᱜ 126 ᱴᱤ ᱥᱚᱢᱚᱥᱴᱤ, 126 ᱴᱤ ᱥᱚᱢᱚᱥᱴᱤ ᱛᱟᱦᱮᱸᱭᱮᱱᱟ? ᱱᱚᱣᱟ ᱠᱚᱢᱯᱞᱤᱴᱞᱤ ᱵᱤᱡᱮᱯᱤ ᱥᱚᱨᱠᱟᱨ, ᱤᱭᱩᱯᱤᱯᱤᱮᱞ ᱥᱚᱨᱠᱟᱨ ᱟᱨ ᱚᱠᱚᱭ ᱱᱮᱛᱨᱤᱛᱵᱟᱫᱷᱤᱱ ᱥᱚᱨᱠᱟᱨ, ᱩᱱᱤ ᱠᱩᱨᱩᱢᱩᱴᱩᱭᱮᱫ ᱠᱟᱱᱟ ᱫᱟᱨᱟᱭ ᱥᱮᱨᱢᱟ ᱦᱚᱸ ᱡᱮᱢᱚᱱ ᱱᱚᱣᱟ ᱟᱥᱟᱢ ᱥᱚᱨᱠᱟᱨ ᱨᱮ ᱢᱤᱫᱴᱮᱱ ᱱᱮᱛᱨᱤᱛᱵ ᱨᱮᱭᱟᱜ ᱚᱫᱷᱤᱠᱟᱨ ᱮ ᱧᱟᱢ, ᱚᱱᱟ ᱨᱮᱭᱟᱜ ᱯᱚᱨᱤᱠᱚᱞᱯᱚᱱᱟ ᱠᱟᱛᱮ ᱱᱚᱣᱟ ᱥᱚᱢᱚᱥᱴᱤ ᱠᱚ ᱵᱮᱱᱟᱣ ᱠᱟᱫᱟ᱾ ᱟᱨ ᱱᱚᱣᱟ ᱥᱚᱢᱚᱥᱴᱤ ᱵᱮᱱᱟᱣ ᱠᱟᱛᱮ ᱥᱟᱱᱛᱟᱞ ᱡᱟᱹᱛᱟᱜ ᱢᱤᱫᱴᱮᱱ ᱨᱟᱡᱽᱱᱤᱛᱤᱠ ᱚᱫᱷᱤᱠᱟᱨ ᱠᱚ ᱠᱷᱚᱨᱵᱚᱭᱮᱫ ᱠᱟᱱᱟ᱾ ᱱᱚᱣᱟ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱮᱠᱟᱞ ᱫᱚ ᱵᱟᱭ ᱥᱟᱦᱟᱣᱟ᱾ ᱱᱚᱣᱟ 28 ᱱᱚᱝ ᱥᱚᱢᱚᱥᱴᱤ ᱨᱮᱱ ᱦᱚᱲ ᱮᱥᱠᱟᱨ ᱫᱚ ᱵᱟᱠᱚ ᱥᱟᱦᱟᱣᱟ᱾ ᱱᱚᱣᱟ 28 ᱱᱚᱝ ᱥᱚᱢᱚᱥᱴᱤ ᱨᱮ ᱯᱨᱚᱛᱤᱱᱤᱫᱷᱤ ᱨᱮ ᱯᱨᱚᱛᱤ ᱱᱤᱨᱵᱷᱚᱨ ᱠᱟᱛᱮ ᱛᱮᱦᱮᱧ ᱜᱚᱴᱟ ᱟᱥᱟᱢ ᱨᱮᱱ ᱦᱚᱲᱟᱜ ᱥᱟᱱᱛᱟᱞᱟᱜ ᱢᱤᱫᱴᱮᱱ ᱚᱠᱟᱴᱟᱜ ᱢᱮᱫ ᱢᱮᱱᱟᱜ, ᱚᱠᱟᱴᱟᱜ ᱱᱚᱡᱚᱨ ᱢᱮᱱᱟᱜ, ᱩᱱᱠᱩ ᱥᱟᱱᱟᱢ ᱥᱟᱱᱛᱟᱞᱟᱜ ᱚᱱᱛᱚᱨ ᱨᱮ ᱢᱤᱫᱴᱮᱱ ᱥᱮᱸᱜᱮᱞ ᱡᱩᱞ ᱠᱟᱱᱟ ᱤᱠᱟᱹᱱ᱾ ᱟᱨ ᱱᱚᱣᱟ ᱥᱮᱸᱜᱮᱞ ᱡᱩᱫᱤ ᱦᱮ 28 ᱱᱚᱝ ᱥᱚᱢᱚᱥᱴᱤ ᱞᱟᱦᱟ ᱞᱮᱠᱟ ᱛᱟᱦᱮᱱᱟ, ᱛᱚᱵᱮ ᱦᱮ ᱤᱬᱤᱡᱚᱜᱼᱟ᱾ ᱱᱤᱭᱟᱹ ᱚᱠᱛᱮ ᱨᱮ ᱵᱟᱭᱯᱷᱩᱢᱜᱩᱲᱤ ᱥᱚᱢᱚᱥᱴᱤ ᱨᱮᱠᱚ ᱪᱟᱞᱟᱣᱱᱟ ᱥᱟᱱᱛᱟᱞ, ᱫᱚᱫᱢᱟ ᱥᱚᱢᱚᱥᱴᱤ ᱨᱮᱠᱚ ᱪᱟᱞᱟᱣᱱᱟ, ᱯᱚᱨᱵᱚᱛ ᱡᱷᱚᱲᱟ ᱥᱚᱢᱚᱥᱴᱤ ᱨᱮᱠᱚ ᱪᱟᱞᱟᱣᱱᱟ, ᱚᱠᱚᱭ ᱢᱮᱡᱚᱨᱤᱴᱤ ᱠᱚ ᱛᱟᱦᱮᱸ ᱠᱟᱱ, ᱩᱱᱠᱩ ᱥᱟᱱᱛᱟᱞ ᱛᱮᱦᱮᱧ ᱢᱟᱭᱱᱚᱨᱤᱴᱤ ᱦᱩᱭ ᱠᱟᱛᱮ ᱜᱚᱥᱟᱭᱜᱟᱸᱣ ᱥᱚᱢᱚᱥᱴᱤ ᱨᱮᱠᱚ ᱛᱟᱦᱮᱸᱭᱮᱱᱟ᱾ ᱛᱟᱨ ᱢᱟᱱᱮ ᱫᱚ ᱪᱮᱫ ᱠᱟᱱᱟ? ᱱᱩᱠᱩ ᱥᱤᱵᱟᱹᱲ ᱦᱚᱪᱚ ᱠᱟᱱ, ᱥᱟᱱᱛᱟᱞ ᱦᱚᱪᱚ ᱠᱟᱱ, ᱦᱚᱠ ᱟᱹᱭᱫᱟᱹᱨᱤ ᱠᱚ ᱵᱟᱹᱭᱫᱟᱹᱨᱤ ᱵᱟᱠᱚ ᱧᱟᱢᱮᱫ ᱠᱷᱟᱱ, ᱩᱱᱠᱩ ᱥᱟᱱᱛᱟᱞ ᱪᱮᱫ ᱞᱮᱠᱟᱛᱮ ᱢᱤᱫ ᱡᱩᱢᱤᱫ ᱠᱟᱛᱮ ᱟᱠᱚᱣᱟᱜ ᱦᱚᱠ ᱟᱹᱭᱫᱟᱹᱨᱤ ᱟᱨ ᱞᱟᱦᱟᱱᱛᱤ ᱨᱮᱭᱟᱜ ᱰᱟᱦᱟᱨ ᱠᱚ ᱧᱟᱢᱟ? ᱢᱮᱱᱠᱷᱟᱱ ᱠᱚᱭᱮᱠᱴᱟ ᱨᱟᱡᱽᱱᱤᱛᱤ ᱱᱮᱛᱟ, ᱚᱠᱚᱭ ᱫᱚ ᱥᱟᱱᱛᱟᱞ ᱦᱩᱭ ᱠᱟᱛᱮ ᱨᱟᱡᱽᱱᱤᱛᱤ ᱫᱚᱞ ᱨᱮᱠᱚ ᱡᱚᱲᱟᱣ ᱠᱟᱱ, ᱚᱠᱚᱭ ᱫᱚ ᱚᱱᱟ ᱥᱟᱱᱛᱟᱞ ᱠᱟᱱ ᱠᱚ, ᱩᱱᱠᱩ ᱢᱤᱫᱴᱮᱱ ᱯᱨᱚᱪᱟᱨ ᱠᱟᱨᱡᱚ ᱠᱚ ᱪᱟᱞᱟᱣ ᱮᱫᱟ ᱡᱮ ᱟᱯᱮᱭᱟᱜ ᱡᱟᱹᱛ ᱨᱮᱱ ᱞᱤᱰᱟᱨ ᱠᱚᱫᱚ ᱟᱯᱮ ᱠᱚ ᱟᱹᱠᱷᱨᱤᱧᱮᱫ ᱯᱮᱭᱟ, ᱟᱯᱮ ᱞᱟᱹᱜᱤᱫ ᱟᱠᱚᱣᱟᱜ ᱴᱟᱠᱟ ᱠᱚ ᱦᱟᱛᱟᱣ ᱮᱫᱟ, ᱚᱱᱟ ᱠᱟᱛᱷᱟ ᱠᱚ ᱯᱨᱚᱪᱟᱨᱮᱫ ᱠᱟᱱᱟ᱾ ᱟᱨ ᱟᱵᱚᱨᱮᱱ ᱥᱚᱦᱚᱡ ᱥᱚᱨᱚᱞ ᱵᱮᱵᱟᱰᱟᱭ ᱦᱚᱲ ᱚᱱᱟ ᱠᱚ ᱯᱟᱹᱛᱭᱟᱹᱜ ᱠᱟᱱᱟ᱾ ᱢᱮᱱᱠᱷᱟᱱ ᱛᱮᱦᱮᱧᱟᱜ ᱫᱤᱱ ᱨᱮ ᱱᱚᱣᱟ ᱠᱟᱛᱷᱟ ᱟᱹᱰᱤ ᱥᱯᱚᱥᱴᱚᱭᱮᱱᱟ, ᱵᱟᱝ ᱫᱚ BPF, ᱵᱟᱝ ᱫᱚ UPPL, ᱵᱟᱝ ᱫᱚ BJP, ᱵᱟᱝ ᱫᱚ ᱠᱚᱝᱜᱨᱮᱥ, ᱚᱠᱚᱭᱴᱟᱜ ᱫᱚᱞ ᱦᱚᱸ ᱛᱮᱦᱮᱧ 28 ᱱᱚᱝ ᱥᱚᱢᱚᱥᱴᱤ ᱥᱟᱱᱛᱟᱞᱟᱜ ᱠᱟᱱ, ᱚᱱᱟ ᱥᱟᱱᱛᱟᱞᱟᱜ ᱥᱚᱢᱚᱥᱴᱤ ᱵᱟᱧᱪᱟᱣ ᱨᱮᱭᱟᱜ ᱠᱟᱛᱷᱟ ᱵᱟᱠᱚ ᱜᱟᱯᱟᱞᱢᱟᱨᱟᱣ ᱠᱟᱫᱟ᱾ ᱱᱚᱣᱟ ᱯᱚᱫᱮ ᱯᱚᱫᱮ ᱡᱚᱛᱚ ᱦᱚᱲ ᱠᱚ ᱫᱤᱥᱟᱹᱣ ᱠᱟᱫᱟ᱾ ᱟᱨ ᱱᱚᱣᱟ ᱨᱮᱭᱟᱜ ᱨᱤᱭᱮᱠᱥᱚᱱ ᱫᱟᱨᱟᱭ ᱠᱟᱱ ᱡᱚᱛᱚ ᱤᱞᱮᱠᱥᱚᱱ ᱨᱮ ᱦᱩᱭᱩᱜᱼᱟ, ᱱᱚᱣᱟ ᱠᱟᱛᱷᱟ ᱥᱯᱚᱥᱴᱚ ᱜᱮᱭᱟ᱾ ᱛᱮᱦᱮᱧ UPPL ᱚᱠᱚᱭᱴᱟᱜ ᱥᱟᱱᱛᱟᱞᱟᱜ ᱠᱟᱹᱢᱤᱭᱮᱫ ᱠᱟᱱ, ᱚᱠᱚᱭ BPF, ᱚᱠᱚᱭ 17 ᱵᱚᱪᱷᱚᱨ ᱥᱟᱥᱚᱱ ᱠᱟᱛᱮ ᱥᱟᱱᱛᱟᱞᱟᱜ ᱵᱷᱳᱴ ᱦᱟᱛᱟᱣ ᱠᱟᱛᱮ ᱥᱚᱨᱠᱟᱨᱮ ᱪᱟᱞᱟᱣ ᱠᱮᱫ, ᱩᱱᱤ ᱦᱚᱲ ᱛᱮᱦᱮᱧ ᱱᱚᱣᱟ 28 ᱱᱚᱝ ᱥᱚᱢᱚᱥᱴᱤ ST ᱠᱳᱴᱟ ᱨᱮ ᱦᱩᱭ ᱦᱚᱪᱚ ᱨᱮᱱᱟᱜ ᱠᱟᱛᱷᱟ ᱜᱟᱯᱟᱞᱢᱟᱨᱟᱣ ᱠᱟᱱᱟ᱾ 28 ᱱᱚᱝ ᱥᱚᱢᱚᱥᱴᱤ ᱨᱮ ᱥᱟᱱᱛᱟᱞᱟᱜ ᱫᱚ ᱪᱮᱫ ᱫᱚᱨᱚᱫ ᱵᱟᱹᱱᱩᱜ ᱛᱟᱠᱚᱣᱟ, ᱵᱷᱳᱴᱟᱫᱷᱤᱠᱟᱨ ᱵᱟᱹᱱᱩᱜ ᱛᱟᱠᱚᱣᱟ ᱥᱮ ᱪᱮᱫ? ᱚᱱᱟ ᱠᱟᱛᱷᱟ ᱥᱯᱚᱥᱴᱚ ᱦᱩᱭᱩᱜ ᱡᱟᱹᱨᱩᱲᱟ᱾ 28 ᱱᱚᱝ ᱥᱚᱢᱚᱥᱴᱤ ᱡᱩᱫᱤ ᱡᱟᱦᱟᱸ ᱞᱮᱠᱟᱛᱮ ᱱᱚᱰᱮ ᱠᱷᱚᱱ ᱪᱟᱨ ᱵᱷᱟᱜᱽ ᱛᱮ ᱵᱷᱟᱜᱮᱱ, ᱚᱠᱚᱭᱴᱟᱜ ᱨᱟᱡᱽᱱᱤᱛᱤ ᱫᱚᱞ ᱦᱚᱸ ᱥᱟᱱᱛᱟᱲ ᱟᱛᱳ ᱨᱮ ᱵᱟᱠᱚ ᱵᱚᱞᱚ ᱫᱟᱲᱮᱭᱟᱜᱼᱟ, ᱱᱤᱭᱟᱹ ᱠᱟᱛᱷᱟ ᱥᱯᱚᱥᱴᱚ ᱜᱮᱭᱟ᱾ ᱟᱞᱮᱭᱟᱜ ᱡᱤᱣᱤ ᱠᱟᱱᱟ, ᱱᱚᱣᱟ ᱡᱤᱣᱤ ᱞᱮᱠᱟ ᱫᱚᱦᱚᱭ ᱦᱩᱭᱩᱜᱼᱟ᱾ ᱱᱚᱰᱮ ᱠᱷᱚᱱ ᱢᱤᱫᱴᱮᱡ ᱯᱨᱚᱛᱤᱱᱤᱫᱷᱤᱛᱛᱚ ᱞᱟᱹᱜᱤᱫ ᱟᱞᱮᱭᱟᱜ ᱚᱫᱷᱤᱠᱟᱨ ᱵᱟᱹᱱᱩᱜ ᱛᱟᱞᱮᱭᱟ ᱥᱮ ᱪᱮᱫ? ᱪᱮᱫ ᱨᱟᱡᱽᱱᱤᱛᱤ ᱪᱟᱞᱟᱜ ᱠᱟᱱᱟ, ᱟᱞᱮ ᱦᱚᱸᱞᱮ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱟᱥᱟᱢ ᱥᱚᱨᱠᱟᱨ ᱞᱮ ᱱᱮᱦᱚᱨᱟᱭ ᱠᱟᱱᱟ, ᱨᱟᱡᱽᱱᱤᱛᱤ ᱠᱚᱨᱟᱨ ᱥᱤᱥᱴᱮᱢ ᱚᱱᱟ ᱵᱚᱱᱫᱚ ᱦᱩᱭᱩᱜ ᱡᱟᱹᱨᱩᱲᱟ᱾ ᱟᱨ ᱚᱠᱚᱭᱴᱟᱜ ᱰᱤᱯᱨᱟᱭᱤᱵᱷ ᱠᱟᱱᱟ ᱠᱚ, ᱚᱠᱚᱭᱟᱜ ᱠᱟᱛᱷᱟ ᱜᱟᱯᱟᱞᱢᱟᱨᱟᱣ ᱠᱟᱱᱟ, ᱠᱷᱤᱞᱚᱧᱡᱤᱭᱟᱜ ᱠᱟᱛᱷᱟ ᱜᱟᱯᱟᱞᱢᱟᱨᱟᱣ ᱠᱟᱱᱟ, ᱥᱤᱰᱩᱞ ᱠᱟᱥᱴᱟᱜ ᱠᱟᱛᱷᱟ ᱜᱟᱯᱟᱞᱢᱟᱨᱟᱣ ᱠᱟᱱᱟ, ᱥᱤᱰᱩᱞ ᱴᱨᱟᱭᱤᱵᱟᱜ ᱠᱟᱛᱷᱟ ᱜᱟᱯᱟᱞᱢᱟᱨᱟᱣ ᱠᱟᱱᱟ, ᱟᱞᱮ ᱞᱮᱠᱟᱱ ᱦᱚᱲ ᱥᱚᱨᱟᱞᱟᱜ ᱠᱟᱛᱷᱟ ᱫᱚ ᱪᱮᱫᱟᱜ ᱵᱟᱝ ᱜᱟᱯᱟᱞᱢᱟᱨᱟᱣ ᱠᱟᱱᱟ? ᱟᱞᱮᱭᱟᱜ ᱥᱚᱝᱵᱤᱫᱷᱟᱱᱤᱠ ᱚᱫᱷᱤᱠᱟᱨ ᱫᱚ ᱪᱮᱫᱟᱜ ᱵᱟᱝ ᱜᱟᱯᱟᱞᱢᱟᱨᱟᱣ ᱠᱟᱱᱟ? ᱟᱞᱮᱭᱟᱜ ᱵᱤᱥᱚᱭ ᱛᱮ ᱞᱟᱦᱟᱱᱛᱤ ᱨᱮᱭᱟᱜ ᱪᱮᱫᱟᱜ ᱠᱟᱛᱷᱟ ᱵᱟᱝ ᱜᱟᱯᱟᱞᱢᱟᱨᱟᱣ ᱠᱟᱱᱟ? ᱨᱟᱡᱽᱱᱤᱛᱤ ᱨᱮᱭᱟᱜ ᱯᱟᱨᱞᱟᱢᱮᱱᱴ ᱨᱮ, ᱨᱟᱡᱽᱱᱤᱛᱤ ᱨᱮᱭᱟᱜ ᱵᱤᱫᱷᱟᱱ ᱥᱚᱵᱷᱟ ᱨᱮ ᱥᱟᱱᱛᱟᱲ ᱡᱟᱹᱛ ᱢᱤᱫᱴᱮᱱ ᱯᱨᱚᱛᱤᱱᱤᱫᱷᱤ ᱞᱟᱹᱜᱤᱫ ᱚᱫᱷᱤᱠᱟᱨ ᱮᱢᱟ ᱞᱮ ᱦᱩᱭᱩᱜᱼᱟ᱾ ᱱᱤᱭᱟᱹ ᱠᱟᱛᱷᱟ ᱥᱯᱚᱥᱴᱚ ᱜᱮᱭᱟ᱾ ᱡᱩᱫᱤ ᱵᱟᱠᱚ ᱮᱢᱟ ᱞᱮᱭᱟ, ᱚᱱᱟ ᱤᱞᱮᱠᱥᱚᱱ ᱨᱮ ᱠᱷᱟᱴᱟᱝ ᱠᱷᱟᱴ ᱤᱞᱮᱠᱥᱚᱱ ᱦᱩᱭᱩᱜᱼᱟ᱾ ᱟᱨ ᱚᱱᱟ ᱨᱮ ᱚᱠᱚᱭᱴᱟᱜ ᱨᱟᱡᱽᱱᱤᱛᱤ ᱫᱚᱞ ᱦᱚᱸ ᱵᱟᱠᱚ ᱵᱚᱞᱚ ᱫᱟᱲᱮᱭᱟᱜᱼᱟ, ᱪᱟᱦᱮ ᱥᱟᱱᱛᱟᱲ, ᱪᱟᱦᱮ ᱫᱷᱟᱛᱨᱟ, ᱪᱟᱦᱮ ᱢᱩᱪᱩ, ᱚᱠᱚᱭ ᱦᱚᱸ ᱵᱟᱠᱚ ᱵᱚᱫᱚᱞ ᱫᱟᱲᱮᱭᱟᱜᱼᱟ᱾ ᱟᱨ ᱱᱚᱣᱟ ᱡᱩᱫᱤ ᱥᱚᱨᱠᱟᱨ ᱥᱛᱷᱤᱛᱤ ᱵᱟᱭ ᱥᱯᱚᱥᱴᱚᱭᱟ, ᱱᱚᱣᱟ ᱨᱳᱰ ᱵᱞᱚᱠ ᱫᱚ ᱪᱮᱫ ᱴᱨᱮᱱ ᱦᱚᱸ ᱵᱞᱚᱠᱚᱜᱼᱟ, ᱟᱨ ᱡᱟᱦᱟᱱᱟᱜ ᱯᱚᱨᱤᱥᱛᱷᱤᱛᱤ ᱫᱷᱟᱹᱵᱤᱡ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱱᱚᱛᱟᱱᱛᱨᱤᱠ ᱵᱷᱟᱵᱮ ᱟᱱᱫᱳᱞᱚᱱ ᱮ ᱪᱟᱞᱟᱣᱟ᱾